456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ᱾ ᱟᱠᱟᱥᱵᱟᱬᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱤᱨᱟᱱ ᱫᱤᱥᱚᱢ ᱨᱤᱱᱤᱡ ᱨᱟᱥᱴᱨᱚᱯᱚᱛᱤ ᱰᱚᱠᱴᱚᱨ ᱢᱟᱥᱩᱫ ᱯᱮᱡᱮᱥᱠᱤᱭᱟᱱ ᱥᱟᱶᱛᱮ ᱯᱷᱳᱱ ᱛᱟᱞᱟᱛᱮ ᱥᱟᱹᱜᱩᱱ ᱤᱫ ᱟᱨ ᱱᱳᱣᱨᱟᱡᱽ ᱯᱚᱨᱚᱵᱽ ᱞᱟᱥᱟᱲᱦᱮᱫ ᱛᱮ ᱛᱷᱩᱢ ᱪᱟᱞ ᱠᱟᱛᱮ ᱜᱟᱞᱢᱟᱨᱟᱣ ᱟᱠᱟᱫᱟ᱾ ᱱᱩᱠᱤᱱ ᱵᱟᱱᱟᱨ ᱫᱤᱥᱚᱢ ᱞᱤᱰᱟᱨ ᱜᱮ ᱛᱚᱸᱜᱮ ᱯᱚᱨᱚᱵᱽ ᱚᱠᱛᱚ ᱨᱮ ᱟᱨ ᱦᱟᱯᱮᱱ ᱫᱤᱱ ᱨᱮ ᱯᱚᱪᱷᱤᱢ ᱮᱥᱤᱭᱟ ᱫᱤᱥᱚᱢ ᱨᱮ ᱞᱚᱜᱚᱱ ᱢᱟᱪᱷᱟ ᱱᱤᱨᱟᱹᱭ ᱦᱤᱡᱩᱜᱼᱟ ᱥᱟᱶᱛᱮ ᱩᱛᱱᱟᱹᱣ ᱟᱱᱟᱜ ᱠᱟᱹᱢᱤ ᱛᱚᱨᱟᱣᱜᱼᱟ ᱢᱮᱱᱛᱮ ᱟᱸᱥ ᱠᱤᱱ ᱥᱚᱫᱚᱨ ᱟᱠᱟᱫᱟ᱾ ᱯᱚᱪᱷᱤᱢ ᱮᱥᱤᱭᱟ ᱫᱤᱥᱚᱢ ᱨᱮᱭᱟᱜ ᱞᱟᱹᱲᱦᱟᱹᱭ ᱟᱱᱟᱜ ᱯᱚᱨᱤᱥᱛᱷᱤᱛᱤ ᱫᱚ ᱟᱨᱦᱚᱸ ᱵᱟᱹᱲᱤᱡ ᱥᱮᱫ ᱢᱟᱲᱟᱝ ᱟᱠᱟᱱᱟ᱾ ᱢᱟᱨᱠᱤᱱ ᱤᱡᱽᱨᱟᱭᱮᱞ ᱜᱩᱴ ᱠᱟᱛᱮ ᱤᱨᱟᱱ ᱫᱤᱥᱚᱢ ᱵᱤᱨᱩᱫᱽ ᱨᱮ ᱟᱨᱦᱚᱸ ᱠᱟᱡᱟᱠ ᱡᱟᱨᱯᱟ ᱠᱟᱹᱢᱤ ᱠᱤᱱ ᱛᱚᱨᱟᱣ ᱟᱠᱟᱫᱟ ᱟᱨ ᱱᱚᱣᱟ ᱫᱟᱨᱟᱭ ᱛᱮ ᱢᱩᱥᱞᱟᱹ ᱜᱟᱛᱟᱠ ᱨᱮᱱ ᱢᱟᱹᱱᱢᱤᱭᱟᱜ ᱯᱚᱨᱚᱵᱽ ᱤᱫᱩᱞ ᱯᱷᱮᱛᱚᱨ ᱟᱨ ᱯᱟᱨᱚᱥᱥᱚ ᱫᱤᱥᱚᱢ ᱨᱮᱭᱟᱜ ᱱᱟᱣᱟ ᱥᱮᱨᱢᱟ ᱯᱟᱞᱟᱣ ᱯᱚᱨᱚᱵᱽ ᱱᱳᱣᱨᱟᱡᱽ ᱨᱮ ᱟᱹᱰᱤ ᱵᱟᱹᱲᱤᱡ ᱚᱨᱥᱚᱝ ᱯᱟᱲᱟᱣ ᱟᱠᱟᱱᱟ ᱢᱮᱱᱛᱮ ᱵᱟᱰᱟᱭᱚᱜ ᱠᱟᱱᱟ᱾ ᱥᱟᱢᱟᱡᱤᱭᱟᱹ ᱢᱤᱫ ᱛᱟᱞᱢᱟ ᱨᱮ ᱢᱟᱨᱠᱤᱱ ᱯᱨᱮᱥᱤᱰᱮᱱᱴ ᱰᱳᱱᱟᱞᱰ ᱴᱨᱟᱢᱯ ᱮ ᱢᱮᱱ ᱟᱠᱟᱫᱟ ᱡᱮ ᱢᱟᱨᱠᱤᱱ ᱡᱩᱠᱛᱚᱨᱟᱥᱴᱨᱚ ᱫᱤᱥᱚᱢ ᱫᱚ ᱱᱤᱛᱟᱜ ᱞᱟᱹᱲᱦᱟᱹᱭ ᱛᱷᱩᱠᱟᱹᱢ ᱠᱟᱜ ᱨᱮᱭᱟᱜ ᱠᱟᱛᱷᱟᱭ ᱟᱹᱦᱤᱵᱷᱟᱹᱵᱤᱭᱮᱫ ᱠᱟᱱᱟ᱾ ᱢᱮᱱᱠᱷᱟᱱ ᱦᱚᱨᱢᱩᱡᱽ ᱯᱨᱚᱱᱟᱞᱤ ᱡᱟᱦᱟᱸ ᱥᱮᱫ ᱛᱮ ᱟᱭᱢᱟ ᱫᱤᱥᱚᱢ ᱨᱮᱭᱟᱜ ᱫᱟᱜ ᱡᱟᱦᱟᱡᱽ ᱛᱟᱞᱟᱛᱮ ᱥᱩᱱᱩᱢ ᱟᱨ ᱤᱥᱤᱱ ᱟᱨᱚ ᱜᱮᱥ ᱞᱮᱠᱟᱱᱟᱜ ᱫᱩᱨᱤᱵᱽ ᱠᱚᱠᱚ ᱥᱟᱜᱟᱲᱟ, ᱚᱱᱟ ᱨᱩᱠᱷᱤᱭᱟᱹ ᱨᱮᱭᱟᱜ ᱫᱟᱭᱤᱛᱛᱚ ᱫᱚ ᱡᱮᱜᱮᱛ ᱨᱮᱭᱟᱜ ᱮᱴᱟᱜ ᱮᱴᱟᱜ ᱫᱤᱥᱚᱢ ᱠᱚᱣᱟᱜ ᱦᱚᱸ ᱠᱟᱱᱟ ᱢᱮᱱᱛᱮ ᱩᱱᱤᱭ ᱢᱮᱱ ᱟᱠᱟᱫᱟ᱾ ᱱᱚᱛᱮ ᱛᱚᱸᱜᱮ ᱢᱟᱨᱠᱤᱱ, ᱤᱡᱽᱨᱟᱭᱮᱞ ᱟᱨ ᱤᱨᱟᱱ ᱫᱤᱥᱚᱢ ᱛᱟᱞᱟᱨᱮ ᱞᱟᱹᱲᱦᱟᱹᱭ ᱛᱮ ᱞᱮᱵᱟᱱᱚᱱ ᱟᱨ ᱤᱨᱟᱱ ᱫᱤᱥᱚᱢ ᱠᱷᱚᱱ ᱞᱟᱠᱷ ᱞᱟᱠᱷ ᱢᱟᱹᱱᱢᱤ ᱟᱠᱚᱣᱟᱜ ᱵᱷᱤᱴᱟᱹᱢᱟᱹᱴᱤ ᱠᱷᱚᱱ ᱠᱚ ᱪᱷᱩᱰᱟᱹᱨ ᱟᱠᱟᱱᱟ᱾ ᱱᱚᱣᱟ ᱞᱟᱹᱲᱦᱟᱹᱭ ᱛᱮ ᱤᱨᱟᱱ ᱨᱮ 1300 ᱠᱷᱚᱱ ᱦᱚᱸ ᱡᱟᱹᱥᱛᱤ ᱢᱟᱹᱱᱢᱤ ᱠᱚ ᱜᱚᱡ ᱟᱠᱟᱱᱟ᱾ 1000 ᱠᱷᱚᱱ ᱡᱟᱹᱥᱛᱤ ᱢᱟᱹᱱᱢᱤ ᱫᱚ ᱞᱮᱵᱟᱱᱚᱱ ᱨᱮ, ᱤᱡᱽᱨᱟᱭᱮᱞ ᱨᱮ 15 ᱡᱚᱱᱟ ᱟᱨ 13 ᱡᱚᱱᱟ ᱢᱟᱨᱠᱤᱱ ᱫᱤᱥᱚᱢ ᱨᱮᱱ ᱯᱷᱟᱹᱫ ᱦᱚᱸᱠᱚ ᱜᱚᱡ ᱟᱠᱟᱱᱟ ᱢᱮᱱᱛᱮ ᱵᱟᱰᱟᱭ ᱟᱠᱟᱱᱟ᱾ ᱯᱚᱪᱷᱤᱢ ᱮᱥᱤᱭᱟ ᱫᱤᱥᱚᱢ ᱨᱮ ᱱᱤᱛᱟᱜ ᱞᱟᱹᱲᱦᱟᱹᱭ ᱫᱷᱟᱱᱫᱟᱥᱮᱨ ᱯᱚᱨᱤᱥᱛᱷᱤᱛᱤ ᱛᱟᱞᱟᱨᱮ ᱠᱮᱱᱫᱨᱚ ᱥᱚᱨᱠᱟᱨ ᱦᱚᱛᱮᱛᱮ ᱫᱤᱥᱚᱢ ᱡᱟᱠᱟᱛ ᱨᱮᱭᱟᱜ ᱤᱥᱤᱱ ᱟᱨᱚ ᱜᱮᱥ ᱥᱟᱶᱛᱮ ᱡᱟᱞᱟᱱᱤ ᱥᱟᱨᱵᱷᱟᱨ ᱥᱟᱵᱷᱤᱠ ᱫᱚᱦᱚᱭ ᱫᱤᱥᱟᱹᱛᱮ ᱜᱮᱥ ᱢᱚᱡᱩᱫ ᱨᱟᱹᱠᱷᱤ ᱡᱚᱜᱟᱣ ᱟᱨ ᱠᱟᱞᱳᱵᱟᱡᱟᱨᱤ ᱴᱮᱠᱟᱣ ᱫᱟᱨᱟᱢ ᱞᱟᱹᱜᱤᱫ ᱟᱭᱢᱟ ᱜᱚᱴᱟᱝ ᱯᱟᱱᱛᱷᱟ ᱥᱟᱯᱲᱟᱣ ᱟᱠᱟᱱᱟ᱾ ᱯᱮᱴᱨᱳᱞᱤᱭᱟᱢ ᱟᱨ ᱯᱩᱨᱠᱤᱛ ᱜᱮᱥ ᱰᱤᱯᱟᱨᱴ ᱯᱟᱦᱴᱟ ᱠᱷᱚᱱ ᱥᱚᱫᱚᱨ ᱠᱟᱛᱮ ᱢᱮᱱ ᱟᱠᱟᱱᱟ ᱡᱮ ᱫᱤᱥᱚᱢ ᱨᱮ LPG gas ᱨᱮᱭᱟᱜ ᱟᱨᱡᱟᱣ 40 ᱥᱟᱭᱠᱟᱲᱟ ᱵᱟᱹᱰ ᱟᱠᱟᱱᱟ ᱟᱨ ᱫᱤᱥᱚᱢ ᱨᱮ ᱡᱟᱞᱟᱱᱤ ᱨᱮᱭᱟᱜ ᱡᱟᱦᱟᱱ ᱠᱷᱟᱸᱜᱚᱴ ᱜᱮ ᱱᱤᱛ ᱵᱟᱹᱱᱩᱜ ᱟᱱᱟ ᱟᱨ ᱱᱟᱜᱽᱨᱟᱹᱦᱤᱭᱟᱹ ᱠᱚ ᱵᱟᱝ ᱵᱚᱛᱚᱨ ᱠᱟᱛᱮ ᱵᱟᱹᱲᱛᱤ ᱡᱟᱞᱟᱱᱤ ᱠᱤᱨᱤᱧ ᱥᱮ ᱢᱚᱡᱩᱫ ᱵᱟᱝ ᱫᱚᱦᱚ ᱨᱮᱭᱟᱜ ᱠᱟᱛᱷᱟ ᱢᱮᱱ ᱟᱠᱟᱱᱟ᱾ ᱢᱚᱡᱩᱫᱟᱨᱤ ᱟᱨ ᱜᱮᱥ ᱨᱮᱭᱟᱜ ᱠᱟᱞᱳᱵᱟᱡᱟᱨᱤ ᱥᱮ ᱵᱮᱱᱮᱭᱟᱢ ᱴᱮᱠᱟᱣ ᱫᱟᱨᱟᱢ ᱞᱟᱹᱜᱤᱫ ᱠᱚᱰᱨᱟ ᱟᱹᱱ ᱛᱮᱭᱟᱨ ᱟᱨ ᱫᱤᱥᱚᱢ ᱡᱟᱠᱟᱛ ᱨᱮ ᱡᱟᱨᱯᱟ ᱠᱟᱹᱢᱤ ᱦᱚᱸ ᱠᱚᱨᱟᱣᱜ ᱠᱟᱱᱟ ᱢᱮᱱᱛᱮ ᱠᱮᱱᱫᱨᱤᱭᱚ ᱯᱮᱴᱨᱳᱞᱤᱭᱟᱢ ᱟᱨ ᱯᱩᱨᱠᱤᱛ ᱜᱮᱥ ᱰᱤᱯᱟᱨᱴ ᱦᱚᱛᱮᱛᱮ ᱢᱮᱱ ᱟᱠᱟᱱᱟ᱾ ᱠᱮᱱᱫᱨᱚ ᱥᱚᱨᱠᱟᱨ ᱦᱚᱛᱮᱛᱮ ᱩᱪᱷᱟᱹᱱ ᱟᱠᱟᱱᱟ ᱡᱮ ᱫᱤᱥᱚᱢ ᱨᱮ ᱪᱟᱥ ᱠᱟᱹᱢᱤ ᱨᱮ ᱵᱮᱣᱦᱟᱨᱚᱜ ᱥᱟᱨ ᱨᱮᱭᱟᱜ ᱟᱨᱡᱟᱣ ᱟᱨ ᱪᱟᱦᱤᱫᱟ ᱢᱩᱫᱽᱨᱮ ᱜᱷᱟᱴᱛᱤ ᱠᱚᱢ ᱠᱟᱜ ᱫᱤᱥᱟᱹᱛᱮ ᱟᱢᱫᱟᱱᱤ ᱨᱮᱭᱟᱜ ᱥᱤᱫᱽᱫᱷᱟᱱᱛᱚ ᱦᱟᱛᱟᱣ ᱟᱠᱟᱱᱟ᱾ ᱠᱮᱱᱫᱨᱤᱭᱚ ᱥᱟᱨ ᱟᱨ ᱨᱚᱥᱟᱭᱚᱱ ᱰᱤᱯᱟᱨᱴ ᱦᱚᱛᱮᱛᱮ ᱢᱮᱱ ᱟᱠᱟᱱᱟ ᱡᱮ ᱛᱚᱸᱜᱮ ᱠᱟᱹᱣᱰᱤ ᱥᱮᱨᱢᱟ ᱨᱮ ᱵᱟᱦᱨᱮ ᱫᱤᱥᱚᱢ ᱠᱷᱚᱱ 89 ᱞᱟᱠᱷ ᱴᱚᱱ ᱠᱷᱚᱱ ᱦᱚᱸ ᱡᱟᱹᱥᱛᱤ ᱤᱭᱩᱨᱤᱭᱟ ᱥᱟᱨ ᱟᱢᱫᱟᱱᱤ ᱨᱮᱭᱟᱜ ᱞᱟᱹᱠᱛᱤ ᱦᱩᱭ ᱟᱠᱟᱱᱟ᱾ ᱚᱱᱛᱮ ᱰᱟᱭ ᱮᱢᱳᱱᱤᱭᱟᱢ ᱯᱷᱚᱥᱯᱷᱮᱴ ᱢᱮᱱᱮ DAP ᱥᱟᱨ ᱨᱮᱭᱟᱜ ᱟᱢᱫᱟᱱᱤ ᱦᱚᱸ ᱵᱟᱹᱰ ᱠᱟᱛᱮ 60 ᱞᱟᱠᱷ ᱴᱚᱱ ᱨᱮ ᱥᱮᱴᱮᱨ ᱟᱠᱟᱱᱟ ᱢᱮᱱᱛᱮ ᱥᱚᱨᱠᱟᱨ ᱯᱟᱦᱴᱟ ᱠᱷᱚᱱ ᱥᱚᱫᱚᱨ ᱟᱠᱟᱱᱟ᱾ ᱫᱟᱨᱟᱠᱟᱱ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱢᱤᱫ ᱵᱮᱱᱚᱡᱤᱨ ᱞᱮᱠᱟᱱᱟᱜ ᱱᱤᱨᱟᱯᱚᱛᱛᱟ ᱥᱮ ᱫᱳᱜ ᱫᱟᱨᱟᱢ ᱯᱟᱱᱛᱷᱟ ᱯᱚᱱᱚᱛ ᱡᱟᱠᱟᱛ ᱨᱮ ᱵᱟᱪᱷᱚᱱ ᱠᱚᱢᱤᱥᱚᱱ ᱫᱚᱭ ᱥᱟᱯᱲᱟᱣᱮᱫ ᱞᱟᱹᱜᱤᱫᱚᱜ ᱠᱟᱱᱟ ᱢᱮᱱᱛᱮ ᱵᱟᱰᱟᱭ ᱟᱠᱟᱱᱟ᱾ ᱵᱟᱪᱷᱚᱱ ᱠᱚᱢᱤᱥᱚᱱ ᱰᱚᱜᱚᱨ ᱨᱮ ᱵᱟᱰᱟᱭ ᱟᱠᱟᱱᱟ ᱡᱮ ᱯᱚᱱᱚᱛ ᱡᱟᱠᱟᱛ ᱨᱮ ᱵᱷᱳᱴ ᱚᱠᱛᱮ 2400 ᱠᱳᱢᱯᱟᱱᱤ ᱠᱮᱱᱫᱨᱤᱭᱚ ᱫᱳᱜ ᱫᱟᱨᱟᱢ ᱯᱷᱟᱹᱫ ᱵᱟᱦᱞᱤ ᱨᱮᱭᱟᱜ ᱥᱤᱫᱽᱫᱷᱟᱱᱛᱚ ᱦᱟᱛᱟᱣ ᱟᱠᱟᱱᱟ᱾ ᱯᱚᱱᱚᱛ ᱡᱟᱠᱟᱛ ᱨᱮ ᱵᱷᱳᱴ ᱛᱟᱭᱚᱢ ᱫᱟᱨᱟᱢ ᱦᱤᱯᱤᱥᱠᱟᱹ ᱨᱮᱭᱟᱜ ᱱᱟᱜᱟᱢ ᱦᱮᱱᱟᱜ ᱟᱱ ᱦᱚᱛᱮᱛᱮ ᱟᱨ ᱚᱱᱟ ᱨᱮᱭᱟᱜ ᱠᱟᱛᱷᱟ ᱟᱹᱦᱤᱵᱷᱟᱹᱵᱤ ᱠᱟᱛᱮ ᱜᱮ ᱵᱷᱳᱴ ᱠᱟᱹᱢᱤ ᱦᱩᱭ ᱥᱟᱹᱛ ᱛᱟᱭᱚᱢ ᱦᱚᱸ 29 ᱮᱯᱨᱤᱞ ᱢᱟᱹᱦᱤᱛ ᱛᱟᱭᱚᱢ ᱫᱟᱨᱟᱢ ᱯᱚᱱᱚᱛ ᱨᱮ 700 ᱠᱳᱢᱯᱟᱱᱤ ᱫᱳᱜ ᱫᱟᱨᱟᱢ ᱯᱷᱟᱹᱫ ᱫᱚ ᱯᱚᱱᱚᱛ ᱨᱮ ᱵᱟᱦᱞᱤ ᱠᱚ ᱛᱟᱦᱮᱱᱟ ᱢᱮᱱᱛᱮ ᱵᱟᱪᱷᱚᱱ ᱠᱚᱢᱤᱥᱚᱱ ᱦᱚᱛᱮᱛᱮ ᱥᱚᱫᱚᱨ ᱟᱠᱟᱱᱟ᱾ ᱱᱩᱠᱩ ᱢᱩᱫᱽᱨᱮ EVM ᱥᱮ ᱵᱷᱳᱴ ᱡᱚᱱᱛᱨᱚ ᱟᱨ ᱥᱴᱨᱚᱝ ᱨᱩᱢ ᱨᱮᱭᱟᱜ ᱱᱤᱨᱟᱯᱚᱛᱛᱟ ᱞᱟᱹᱜᱤᱫ ᱡᱩᱫᱟᱹ ᱠᱟᱭᱛᱮ 200 ᱠᱳᱢᱯᱟᱱᱤ ᱟᱨ ᱟᱹᱱ ᱟᱹᱨᱤ ᱥᱟᱶ ᱥᱟᱶ ᱮᱞᱟᱠᱟ ᱠᱚᱨᱮᱱᱟᱜ ᱱᱤᱨᱟᱹᱭ ᱯᱚᱨᱤᱥᱛᱷᱤᱛᱤ ᱵᱟᱹᱡᱟᱹᱭ ᱫᱚᱦᱚ ᱞᱟᱹᱜᱤᱫ ᱫᱚ 500 ᱠᱳᱢᱯᱟᱱᱤ ᱫᱳᱜ ᱫᱟᱨᱟᱢ ᱯᱷᱟᱹᱫ ᱵᱟᱦᱞᱤ ᱠᱚ ᱛᱟᱦᱮᱱᱟ᱾ ᱠᱳᱞᱠᱟᱛᱟ ᱨᱮᱭᱟᱜ ᱟᱨᱡᱤ ᱠᱚᱨ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮᱭᱟᱜ ᱞᱤᱯᱷᱴ ᱨᱮ ᱟᱴᱚᱠ ᱠᱟᱛᱮ ᱦᱚᱞᱟᱱᱚᱜ ᱵᱷᱳᱨ ᱛᱮ ᱫᱚᱢᱫᱚᱢ ᱨᱤᱱᱤᱡ ᱚᱨᱩᱯ ᱵᱚᱱᱫᱳᱯᱟᱫᱽᱫᱷᱟᱭ ᱧᱩᱛᱩᱢᱟᱱ ᱢᱤᱫ ᱡᱚᱱᱟᱣᱟᱜ ᱜᱩᱡᱩᱜ ᱜᱷᱚᱴᱚᱱ ᱨᱮ ᱦᱟᱥᱯᱟᱛᱟᱞ ᱴᱷᱮᱱ ᱠᱷᱚᱱ ᱯᱚᱱᱚᱛ ᱦᱚᱲᱢᱚ ᱥᱟᱶᱟᱨ ᱰᱤᱯᱟᱨᱴ ᱫᱚ ᱵᱮᱜᱷᱚᱴᱚᱱ ᱨᱮᱭᱟᱜ ᱨᱤᱯᱳᱨᱴ ᱮ ᱠᱷᱚᱡ ᱟᱠᱟᱫᱟ᱾ ᱱᱚᱛᱮ ᱱᱚᱣᱟ ᱜᱷᱚᱴᱚᱱ ᱨᱮ ᱱᱤᱛ ᱦᱟᱹᱵᱤᱡ ᱯᱩᱞᱤᱥ ᱫᱚ ᱞᱤᱯᱷᱴ ᱢᱮᱱ ᱥᱟᱶᱛᱮ ᱢᱚᱬᱮ ᱡᱚᱱᱟ ᱠᱚ ᱮᱨᱮᱥᱴ ᱟᱠᱟᱫ ᱠᱚᱣᱟ᱾ ᱱᱩᱠᱩ ᱫᱚ ᱛᱮᱦᱮᱧ ᱜᱮ ᱠᱳᱨᱴ ᱨᱮᱠᱚ ᱥᱟᱢᱟᱝ ᱞᱮᱫ ᱠᱚᱨᱮ ᱯᱮ ᱡᱚᱱᱟ ᱞᱤᱯᱷᱴ ᱢᱮᱱ ᱢᱤᱞᱚᱱ ᱠᱩᱢᱟᱨ ᱫᱟᱥ, ᱵᱤᱥᱥᱚᱱᱟᱛᱷ ᱫᱟᱥ, ᱢᱟᱱᱚᱥ ᱠᱩᱢᱟᱨ ᱜᱩᱦᱚ, ᱵᱟᱨ ᱡᱚᱱᱟ ᱫᱳᱜ ᱫᱟᱨᱟᱢ ᱠᱟᱹᱢᱤᱭᱟᱹ ᱟᱥᱮᱨᱯᱷᱩᱞ ᱨᱚᱦᱚᱢᱟᱱ ᱟᱨ ᱥᱩᱵᱷᱚᱫᱤᱯ ᱫᱟᱥ ᱛᱮᱠᱚ ᱫᱚ ᱫᱟᱨᱟᱠᱟᱱ 27 ᱮᱯᱨᱤᱞ ᱢᱟᱹᱦᱤᱛ ᱦᱟᱹᱵᱤᱡ ᱯᱩᱞᱤᱥᱟᱜ ᱦᱮᱯᱟᱡᱚᱛ ᱨᱮ ᱫᱚᱦᱚ ᱨᱮᱭᱟᱜ ᱦᱩᱠᱩᱢ ᱮᱢ ᱟᱠᱟᱱᱟ᱾ ᱟᱨᱡᱤ ᱠᱚᱨ ᱦᱟᱥᱯᱟᱛᱟᱞ ᱨᱮᱭᱟᱜ ᱞᱤᱯᱷᱴ ᱵᱮᱜᱷᱚᱴᱚᱱ ᱛᱮ ᱜᱚᱡ ᱟᱠᱟᱱ ᱚᱨᱩᱯ ᱵᱚᱱᱫᱳᱯᱟᱫᱽᱫᱷᱟᱭ ᱨᱮᱱ ᱜᱷᱟᱨᱚᱸᱡᱽ ᱯᱟᱦᱴᱟ ᱠᱷᱚᱱ ᱦᱟᱥᱯᱟᱛᱟᱞ ᱵᱤᱨᱩᱫᱽ ᱨᱮ ᱥᱚᱡᱷᱮ ᱜᱚᱡ ᱨᱮᱭᱟᱜ ᱠᱚ ᱞᱟᱹᱞᱤᱥ ᱟᱠᱟᱫᱟ᱾ ᱟᱨ ᱵᱤᱡᱮᱯᱤ ᱯᱟᱦᱴᱟ ᱠᱷᱚᱱ ᱱᱚᱣᱟ ᱜᱷᱚᱴᱚᱱ ᱨᱮᱭᱟᱜ ᱠᱚᱰᱨᱟ ᱱᱤᱱᱫᱟᱹ ᱠᱟᱛᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱫᱚ ᱯᱚᱱᱚᱛ ᱨᱤᱱᱤᱡ ᱦᱚᱲᱢᱚ ᱥᱟᱶᱟᱨ ᱢᱚᱱᱛᱨᱤ ᱥᱮ ᱢᱩᱠᱷᱭᱟᱹ ᱢᱚᱱᱛᱨᱤ ᱜᱮ ᱱᱚᱣᱟ ᱨᱮᱭᱟᱜ ᱡᱷᱚᱛᱚᱢ ᱫᱟᱭ ᱦᱟᱛᱟᱣ ᱦᱩᱭᱩᱜ ᱛᱟᱭᱟ ᱢᱮᱱᱛᱮᱭ ᱫᱟᱹᱵᱤ ᱟᱠᱟᱫᱟ᱾ ᱠᱳᱞᱠᱟᱛᱟ ᱨᱮᱭᱟᱜ ᱟᱨ ᱨᱮᱰ ᱨᱳᱰ ᱨᱮ ᱛᱮᱦᱮᱧ ᱢᱩᱥᱞᱟᱹ ᱜᱟᱛᱟᱠ ᱨᱮᱱ ᱠᱚᱣᱟᱜ ᱯᱚᱨᱚᱵᱽ ᱤᱫᱽ ᱨᱮᱭᱟᱜ ᱱᱟᱢᱟᱡᱽ ᱯᱟᱲᱦᱟᱣ ᱠᱟᱹᱢᱤᱦᱚᱨᱟ ᱨᱮ ᱥᱮᱞᱮᱫ ᱠᱟᱛᱮ ᱯᱚᱱᱚᱛ ᱢᱩᱠᱷᱭᱟᱹ ᱢᱚᱱᱛᱨᱤ ᱢᱚᱢᱚᱛᱟ ᱵᱮᱱᱟᱨᱡᱤ ᱯᱚᱱᱚᱛ ᱨᱮ SIR ᱠᱟᱹᱢᱤ ᱤᱫᱤ ᱠᱟᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱡᱟᱦᱟᱸ ᱠᱟᱛᱷᱟ ᱨᱚᱲ ᱠᱟᱛᱮ ᱱᱤᱥᱲᱟᱹᱣ ᱟᱠᱟᱫᱮᱭᱟ, ᱵᱤᱡᱮᱯᱤ ᱯᱟᱦᱴᱟ ᱠᱷᱚᱱ ᱚᱱᱟ ᱨᱮᱭᱟᱜ ᱠᱚᱰᱨᱟ ᱠᱚ ᱨᱚᱲ ᱫᱟᱨᱟᱢ ᱟᱠᱟᱫᱟ᱾ ᱠᱳᱞᱠᱟᱛᱟ ᱨᱮ ᱛᱮᱦᱮᱧ ᱠᱷᱚᱵᱚᱨᱤᱭᱟᱹ ᱠᱚᱴᱷᱮᱱ ᱵᱤᱡᱮᱯᱤ ᱨᱤᱱᱤᱡ ᱯᱚᱱᱚᱛ ᱯᱟᱨᱥᱮᱛ ᱥᱚᱢᱤᱠ ᱵᱷᱚᱴᱴᱟᱪᱟᱨᱡᱚ ᱫᱚ ᱢᱤᱫ ᱫᱷᱚᱨᱚᱢᱟᱱᱟᱜ ᱟᱠᱷᱲᱟ ᱠᱷᱚᱱ ᱯᱚᱱᱚᱛ ᱢᱩᱠᱷᱭᱟᱹ ᱢᱚᱱᱛᱨᱤ ᱫᱚ ᱢᱟᱨᱟᱝ ᱢᱚᱱᱛᱨᱤ ᱫᱤᱥᱟᱹᱛᱮ ᱡᱟᱦᱟᱸᱭ ᱵᱮᱵᱟᱹᱲᱤᱡ ᱮ ᱨᱚᱲ ᱟᱠᱟᱫᱟ, ᱚᱱᱟ ᱨᱮᱭᱟᱜ ᱱᱚᱡᱤᱨ ᱫᱚ ᱢᱟᱲᱟᱝ ᱛᱮ ᱵᱟᱹᱱᱩᱜ ᱟᱱᱟ ᱢᱮᱱᱛᱮ ᱩᱱᱤ ᱢᱮᱱ ᱟᱠᱟᱫᱟ᱾ ᱵᱚᱨᱫᱷᱚᱢᱟᱱ ᱨᱮᱭᱟᱜ ᱢᱮᱢᱟᱨᱤ ᱨᱮᱱ ᱠᱟᱹᱴᱤᱡ ᱟᱹᱞᱩ ᱪᱟᱹᱥᱤ ᱟᱨ ᱵᱮᱯᱟᱨᱤ ᱠᱚᱫᱚ ᱠᱳᱞᱰ ᱥᱴᱳᱨ ᱨᱮ ᱟᱠᱚᱣᱟᱜ ᱟᱹᱞᱩ ᱡᱚᱢᱟ ᱵᱟᱝ ᱦᱟᱛᱟᱣᱚᱜ ᱠᱟᱱ ᱨᱮᱭᱟᱜ ᱞᱟᱹᱞᱤᱥ ᱛᱮ ᱢᱮᱢᱟᱨᱤ ᱟᱨᱟᱢᱵᱟᱜᱽ, ᱢᱮᱢᱟᱨᱤ ᱛᱟᱨᱠᱮᱥᱥᱚᱨ ᱨᱳᱰ ᱨᱮ ᱦᱚᱞᱟ ᱛᱟᱨᱟᱥᱤᱧ ᱦᱩᱞᱥᱟᱹᱭ ᱡᱟᱸᱜᱮ ᱫᱩᱲᱩᱵ ᱨᱮᱠᱚ ᱥᱮᱞᱮᱫ ᱞᱮᱱᱟ᱾ ᱩᱱᱠᱩᱣᱟᱜ ᱞᱟᱹᱞᱤᱥ ᱵᱟᱝᱢᱟ ᱞᱟᱹᱴᱩ ᱟᱹᱞᱩ ᱵᱮᱯᱟᱨᱤ ᱠᱚᱣᱟᱜ ᱟᱹᱞᱩ ᱢᱟᱲᱟᱝ ᱛᱮ ᱠᱳᱞᱰ ᱥᱴᱳᱨ ᱨᱮ ᱡᱚᱢᱟ ᱦᱟᱛᱟᱣᱚᱜ ᱠᱟᱱᱟ ᱟᱨ ᱚᱱᱟᱛᱮ ᱩᱱᱠᱩ ᱟᱱᱟᱴ ᱨᱮᱠᱚ ᱯᱟᱲᱟᱣ ᱟᱠᱟᱱᱟ᱾ ᱛᱮᱦᱮᱧ ᱫᱚ ᱡᱮᱜᱮᱛᱟᱹᱨᱤ ᱩᱨᱱᱤ ᱢᱟᱦᱟ᱾ ᱠᱮᱱᱫᱨᱤᱭᱚ ᱯᱚᱨᱤᱵᱮᱥ, ᱩᱨᱱᱤ ᱟᱨ ᱦᱚᱭ ᱦᱤᱸᱥᱤᱫ ᱟᱹᱨᱩᱯᱷᱮᱨᱟᱣᱟᱱ ᱰᱤᱯᱟᱹᱴ ᱢᱚᱱᱛᱨᱤ ᱵᱷᱩᱯᱮᱱᱫᱨᱚ ᱡᱟᱫᱚᱵ ᱫᱚ ᱛᱮᱦᱮᱧᱟᱜ ᱢᱟᱦᱟ ᱨᱮ ᱩᱨᱱᱤ ᱨᱟᱹᱠᱷᱤ ᱡᱚᱜᱟᱣ ᱞᱟᱹᱜᱤᱫ ᱛᱮ ᱫᱤᱥᱩᱣᱟᱹ ᱠᱚᱭ ᱫᱳ ᱫᱮᱞᱟ ᱠᱟᱣᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱤᱡᱟᱜ ᱫᱚ ᱵᱟᱝ ᱠᱟᱱᱟ᱾ ᱱᱤᱡᱮ ᱡᱟᱸᱜᱟ ᱛᱮ ᱛᱤᱸᱜᱩ ᱠᱮᱴᱮᱡ ᱠᱟᱛᱮ ᱜᱮᱢ ᱡᱟᱶᱟᱭ ᱞᱮᱱᱠᱷᱟᱱ ᱥᱚᱝᱥᱟᱨ ᱱᱟᱯᱟᱭᱚᱜᱼᱟ᱾ ᱩᱱ ᱫᱚ ᱱᱤᱡᱮ ᱡᱤᱣᱤ ᱦᱚᱸ ᱵᱟᱝ ᱱᱟᱥᱟᱣ ᱞᱮᱱᱟ ᱟᱨ ᱫᱩᱞᱟᱹᱲ ᱦᱚᱲ ᱦᱚᱸᱢ ᱥᱚᱡᱷᱮ ᱫᱟᱲᱮᱭᱟᱭᱟ᱾ ᱱᱤᱭᱟᱹ ᱜᱮ ᱵᱚᱭᱦᱟ ᱵᱩᱦᱤᱱ ᱢᱟᱹᱭ ᱵᱟᱹᱵᱩ ᱠᱚᱴᱷᱮᱱ ᱱᱮᱦᱚᱨ᱾ ᱫᱩᱞᱟᱹᱲ ᱨᱟᱥᱟ ᱪᱮᱯᱮᱡ ᱞᱟᱹᱜᱤᱫ ᱠᱟᱹᱢᱤ ᱞᱮᱠᱟᱱ ᱠᱟᱹᱢᱤ ᱡᱚᱜᱟᱲ ᱡᱚᱝ ᱯᱮ᱾ ᱮᱸᱰᱮᱠᱷᱟᱱ ᱟᱭᱳ ᱵᱟᱵᱟ ᱦᱚᱸ ᱫᱩᱠ ᱫᱚ ᱵᱟᱝ ᱠᱚ ᱧᱟᱢᱟ᱾ ᱟᱨ ᱱᱤᱭᱟᱹ ᱢᱟᱹᱭᱞᱟᱹ ᱠᱟᱹᱦᱱᱤ ᱵᱟᱥᱛᱚᱵ ᱨᱮᱱᱟᱜ ᱦᱚᱸ ᱥᱟᱹᱨᱤ ᱪᱤᱛᱟᱹᱨᱮ ᱥᱟᱵ ᱨᱟᱠᱟᱵ ᱟᱠᱟᱫᱟ᱾ ᱟᱹᱰᱤ ᱟᱹᱰᱤ ᱥᱟᱨᱦᱟᱣ ᱟᱨ ᱟᱸᱡᱚᱢ ᱠᱟᱛᱮ ᱜᱚᱨᱚᱵ ᱦᱚᱸᱧ ᱵᱩᱡᱷᱟᱹᱣ ᱠᱮᱫᱟ᱾ ᱱᱤᱝᱠᱟᱱ ᱢᱤᱫᱴᱟᱝ ᱥᱚᱢᱟᱡᱽ ᱥᱩᱥᱟᱹᱨ ᱨᱮᱱᱟᱜ ᱠᱟᱹᱢᱤ ᱦᱚᱨᱟ ᱢᱟᱲᱟᱝ ᱢᱟᱪᱷᱟᱛᱮ ᱢᱟᱹᱭᱞᱟᱹ ᱠᱟᱹᱦᱱᱤ ᱟᱠᱟᱥᱵᱟᱱᱤ ᱥᱟᱱᱛᱟᱲᱤ ᱟᱠᱷᱲᱟ ᱨᱮ ᱩᱪᱷᱟᱹᱱ ᱨᱮᱱᱟᱜ ᱦᱚᱸ ᱯᱚᱫᱚᱠᱷᱮᱯ ᱜᱚᱜᱚᱜ ᱞᱟᱹᱜᱤᱫ ᱛᱮ᱾ ᱥᱟᱱᱟᱢ ᱠᱚ ᱱᱟᱯᱟᱭ ᱛᱮ ᱛᱟᱦᱮᱱ ᱯᱮ ᱵᱟᱲᱮ᱾ ᱟᱹᱰᱤ ᱟᱹᱰᱤ ᱥᱟᱨᱦᱟᱣ, ᱡᱚᱦᱟᱨ᱾ ᱪᱟᱞ ᱠᱟᱛᱮ ᱟᱨᱚᱛᱤ ᱠᱤᱥᱠᱩᱣᱟᱜ ᱪᱤᱴᱷᱤ ᱥᱟᱠᱟᱢ ᱫᱚ ᱱᱚᱰᱮ ᱜᱮ ᱢᱩᱪᱟᱹᱫ ᱟᱠᱟᱱ ᱛᱟᱭᱟ᱾ ᱢᱟᱱᱚᱛᱤᱭᱟᱹ ᱟᱨᱚᱛᱤ ᱠᱤᱥᱠᱩ, ᱟᱢ ᱫᱚ ᱯᱟᱨᱚᱢᱮᱱ ᱯᱷᱮᱵᱽᱨᱩᱣᱟᱨᱤ ᱪᱟᱸᱫᱚ ᱨᱮᱭᱟᱜ 24 7 ᱢᱟᱹᱦᱤᱛ ᱥᱤᱸᱜᱟᱹᱲ ᱵᱮᱲᱟ ᱥᱟᱱᱛᱟᱲᱤ ᱟᱠᱷᱲᱟ ᱠᱷᱚᱱ ᱩᱪᱷᱟᱹᱱ ᱞᱮᱱ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱤᱭᱟᱜ ᱚᱞ ᱦᱩᱰᱤᱧ ᱠᱟᱹᱦᱱᱤ ᱢᱟᱹᱭᱞᱟᱹ ᱠᱟᱹᱦᱱᱤ ᱟᱸᱡᱚᱢ ᱠᱟᱛᱮ ᱥᱟᱨᱦᱟᱣ ᱪᱤᱴᱷᱤ ᱥᱟᱠᱟᱢᱮᱢ ᱠᱩᱞ ᱟᱠᱟᱫᱟ, ᱥᱟᱶᱛᱮ ᱟᱢᱟᱜ ᱟᱹᱱᱟᱹᱭᱠᱟᱹᱣ ᱠᱟᱛᱷᱟ ᱠᱚᱦᱚᱸᱢ ᱚᱞ ᱟᱠᱟᱫᱟ᱾ ᱛᱮᱦᱮᱧᱟᱜ ᱱᱚᱣᱟ ᱟᱠᱷᱲᱟ ᱡᱩᱫᱤ ᱢᱟᱱᱚᱛᱟᱱ ᱚᱱᱚᱞᱤᱭᱟᱹ ᱜᱚᱢᱠᱮᱭ ᱟᱸᱡᱚᱢᱮᱫ ᱠᱷᱟᱱ, ᱩᱱᱤ ᱦᱚᱸᱭ ᱨᱟᱹᱥᱠᱟᱹᱜᱼᱟ᱾ ᱟᱨ ᱦᱳᱭ, ᱚᱱᱚᱞᱤᱭᱟᱹ ᱥᱟᱶᱛᱮ ᱟᱞᱮ ᱦᱚᱸᱞᱮ ᱨᱟᱹᱥᱠᱟᱹᱜᱼᱟ, ᱪᱮᱫᱟᱜ ᱥᱮ ᱱᱚᱝᱠᱟᱱ ᱥᱟᱨᱦᱟᱣ ᱪᱤᱴᱷᱤ ᱥᱟᱠᱟᱢ ᱥᱟᱱᱛᱟᱲᱤ ᱟᱠᱷᱲᱟ ᱨᱮ ᱥᱮᱴᱮᱨ ᱞᱮᱱᱠᱷᱟᱱ᱾ ᱛᱟᱭᱚᱢ ᱫᱟᱨᱟᱢ ᱟᱨᱦᱚᱸ ᱱᱚᱝᱠᱟᱱᱟᱜ ᱟᱠᱷᱲᱟ ᱩᱪᱷᱟᱹᱱ ᱨᱮᱱᱟᱜ ᱟᱞᱮ ᱞᱮ ᱨᱤᱠᱟᱹᱭᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱤᱭᱟᱹ ᱟᱨᱚᱛᱤ ᱠᱤᱥᱠᱩ ᱥᱟᱶᱛᱮ ᱚᱲᱟᱜ ᱦᱚᱲ ᱠᱚ᱾ ᱥᱟᱱᱛᱟᱲᱤ ᱟᱠᱷᱲᱟ ᱟᱸᱡᱚᱢ ᱠᱟᱛᱮ ᱱᱚᱝᱠᱟ ᱜᱮ ᱪᱤᱴᱷᱤ ᱥᱟᱠᱟᱢ ᱫᱚ ᱠᱩᱞ ᱛᱟᱵᱚᱱ ᱯᱮ᱾ ᱟᱨ ᱟᱢᱟᱜ ᱴᱷᱤᱠᱟᱹᱱᱟ ᱫᱚ ᱨᱟᱡᱽᱵᱟᱲᱤ, ᱡᱚᱞᱯᱟᱭᱜᱩᱲᱤ᱾ ᱱᱤᱭᱟᱹ ᱛᱟᱭᱱᱚᱢ ᱛᱮᱱᱟᱜ ᱡᱟᱦᱟᱸ ᱪᱤᱴᱷᱤ ᱥᱟᱠᱟᱢ, ᱱᱚᱣᱟ ᱫᱚ ᱠᱷᱟᱥ ᱪᱤᱴᱷᱤ ᱥᱟᱠᱟᱢ ᱠᱟᱱᱟ, ᱢᱮᱱᱫᱚ ᱱᱚᱣᱟ ᱪᱤᱴᱷᱤ ᱥᱟᱠᱟᱢ ᱫᱚ ᱥᱮᱴᱮᱨ ᱟᱠᱟᱱᱟ ᱯᱨᱮᱥᱤᱰᱮᱱᱥᱤ ᱠᱟᱨᱮᱠᱥᱚᱱᱟᱞ ᱦᱳᱢ, ᱟᱞᱤᱯᱩᱨ, ᱠᱳᱞᱠᱟᱛᱟ 750027 ᱠᱷᱚᱱ᱾ ᱟᱨ ᱱᱚᱣᱟ ᱪᱤᱴᱷᱤ ᱥᱟᱠᱟᱢ ᱫᱚᱭ ᱠᱩᱞᱮᱫ ᱠᱟᱱᱟ ᱢᱟᱱᱚᱛᱟᱱ ᱢᱚᱱᱥᱟᱨᱟᱢ ᱦᱮᱢᱵᱨᱚᱢ᱾ ᱟᱭᱟᱜ ᱛᱤᱛᱮ ᱚᱞ ᱱᱚᱣᱟ ᱪᱤᱴᱷᱤ ᱥᱟᱠᱟᱢ ᱜᱮ ᱯᱟᱲᱦᱟᱣ ᱦᱩᱭ ᱞᱮᱱ ᱜᱮ, ᱪᱮᱫ ᱮ ᱚᱞᱮᱫ ᱠᱟᱱᱟ᱾ ᱥᱟᱱᱟᱢ ᱠᱷᱚᱱ ᱢᱟᱲᱟᱝ ᱛᱮ ᱡᱚᱦᱟᱨ᱾ ᱱᱚᱣᱟ ᱵᱮᱣᱨᱟ ᱥᱟᱠᱟᱢ ᱛᱟᱞᱟᱛᱮ ᱫᱷᱚᱨᱚᱢ ᱵᱟᱠᱷᱨᱟ ᱛᱮ ᱜᱟᱞᱢᱟᱨᱟᱣ ᱫᱚᱦᱚᱭ ᱞᱟᱹᱜᱤᱫ ᱱᱮᱦᱚᱨᱤᱧ ᱫᱚᱦᱚ ᱠᱮᱫᱟ᱾ ᱟᱵᱚ ᱦᱚᱲ ᱦᱚᱯᱚᱱᱟᱜ ᱡᱟᱱᱟᱢ ᱠᱷᱚᱱ ᱜᱩᱡᱩᱜ, ᱟᱵᱚᱣᱟᱜ ᱞᱟᱭᱼᱞᱟᱠᱪᱟᱨ, ᱢᱮᱱᱮᱠ ᱡᱚᱢ ᱧᱩ, ᱦᱚᱨᱚᱜ ᱵᱟᱸᱫᱮ, ᱠᱟᱹᱢᱤ ᱠᱟᱹᱥᱱᱤ, ᱨᱚᱲ ᱞᱟᱸᱫᱟ, ᱟᱪᱟᱨ ᱵᱮᱣᱦᱟᱨ, ᱮᱱᱮᱡ ᱥᱮᱨᱮᱧ, ᱵᱚᱸᱜᱟ ᱵᱩᱨᱩ, ᱯᱚᱨᱚᱵᱽ ᱯᱟᱛᱟ, ᱵᱤᱨ ᱵᱩᱨᱩ, ᱚᱛ ᱦᱟᱥᱟ, ᱟᱹᱛᱩ ᱫᱤᱥᱚᱢ ᱟᱨ ᱟᱹᱱ ᱟᱹᱨᱤ, ᱢᱮᱱᱮᱠ ᱵᱤᱪᱟᱹᱨ ᱵᱮᱵᱚᱥᱛᱷᱟ᱾ ᱢᱮᱱᱢᱮ, ᱟᱵᱚᱣᱟᱜ ᱥᱟᱶᱛᱟ ᱨᱮᱱᱟᱜ ᱥᱟᱱᱟᱢᱟᱜ ᱜᱮ ᱟᱵᱚᱣᱟᱜ ᱫᱷᱚᱨᱚᱢ ᱥᱟᱞᱟᱜ ᱟᱹᱰᱤ ᱜᱟᱹᱦᱤᱨ ᱛᱮ ᱛᱚᱯᱚᱞ ᱢᱤᱫ ᱟᱠᱟᱱᱟ᱾ ᱜᱤᱛᱟᱧᱡᱚᱞᱤ ᱛᱟᱞᱢᱟ ᱠᱷᱚᱱ ᱥᱟᱱᱛᱟᱲᱤ ᱟᱠᱷᱲᱟ ᱨᱮ ᱟᱵᱚᱣᱟᱜ ᱥᱟᱶᱛᱟ ᱨᱮᱱᱟᱜ ᱟᱭᱢᱟ ᱞᱮᱠᱟᱱᱟᱜ ᱮᱴᱠᱮᱴᱚᱬᱮ ᱟᱨ ᱥᱚᱞᱦᱮ ᱨᱮᱱᱟᱜ ᱜᱟᱞᱢᱟᱨᱟᱣ ᱤᱧ ᱟᱸᱡᱚᱢ ᱟᱠᱟᱫᱟ᱾ ᱢᱮᱱᱠᱷᱟᱱ ᱫᱷᱚᱨᱚᱢ ᱵᱟᱠᱷᱨᱟ ᱛᱮ ᱥᱟᱱᱛᱟᱲᱤ ᱟᱠᱷᱲᱟ ᱯᱟᱦᱴᱟ ᱠᱷᱚᱱ ᱚᱱᱠᱟ ᱡᱟᱦᱟᱱᱟᱜ ᱜᱟᱞᱢᱟᱨᱟᱣ ᱵᱟᱹᱧ ᱟᱸᱡᱚᱢ ᱟᱠᱟᱫᱟ᱾ ᱟᱵᱚᱣᱟᱜ ᱫᱷᱚᱨᱚᱢ ᱵᱟᱠᱷᱨᱟ ᱛᱮ ᱥᱟᱱᱛᱟᱲᱤ ᱟᱠᱷᱲᱟ ᱨᱮ ᱚᱲᱮ ᱚᱲᱯᱟᱛ ᱜᱟᱞᱢᱟᱨᱟᱣ ᱡᱟᱹᱨᱩᱲᱚᱜ ᱠᱟᱱᱟ ᱢᱮᱱᱛᱮᱧ ᱢᱚᱱᱮᱭᱟ᱾ ᱟᱵᱚᱣᱟᱜ ᱯᱩᱛᱷᱤ ᱯᱟᱛᱷᱟᱢ ᱨᱮᱱᱟᱜ ᱚᱞ ᱵᱮᱞ ᱨᱮᱦᱚᱸ ᱟᱨ ᱱᱚᱣᱟ ᱨᱮᱰᱤᱭᱳ ᱥᱮᱱᱴᱟᱨ ᱨᱮᱱᱟᱜ ᱜᱟᱞᱢᱟᱨᱟᱣ ᱨᱮᱦᱚᱸ ᱟᱹᱰᱤ ᱫᱷᱟᱣ ᱟᱸᱡᱚᱢ ᱟᱠᱟᱱᱟ ᱡᱮ ᱟᱵᱚᱣᱟᱜ ᱯᱚᱨᱚᱵᱤᱭᱟᱹ ᱥᱮᱫᱟᱭ ᱞᱮᱠᱟ ᱵᱟᱝ ᱢᱟᱱᱟᱜ ᱠᱟᱱᱟ, ᱵᱚᱸᱜᱟ ᱵᱩᱨᱩ ᱫᱮᱵᱟ ᱥᱮᱵᱟ ᱥᱮᱫᱟᱭ ᱞᱮᱠᱟ ᱵᱟᱝ ᱦᱩᱭᱩᱜ ᱠᱟᱱᱟ, ᱵᱟᱦᱟ ᱥᱚᱦᱨᱟᱭ ᱨᱮ ᱮᱱᱮᱡ ᱥᱮᱨᱮᱧ ᱠᱚᱢ ᱟᱠᱟᱱᱟ, ᱵᱟᱯᱞᱟ ᱢᱟ ᱢᱤᱫ ᱫᱤᱱ ᱛᱮ ᱦᱩᱭᱩᱜ ᱠᱟᱱᱟ, ᱚᱸᱰᱮ ᱦᱚᱸ ᱮᱱᱮᱡ ᱥᱮᱨᱮᱧ ᱫᱚ ᱠᱚᱢ ᱟᱠᱟᱱᱟ᱾ ᱥᱮᱸᱫᱽᱨᱟ ᱠᱟᱨᱠᱟ ᱢᱟ ᱥᱚᱨᱠᱟᱨᱮ ᱵᱟᱪᱷᱚᱠ ᱟᱠᱟᱫᱟ᱾ ᱢᱟᱹᱡᱷᱤ ᱢᱟᱯᱟᱡᱤ ᱵᱮᱵᱚᱥᱛᱟ ᱥᱮ ᱟᱵᱚᱣᱟᱜ ᱮᱰᱢᱤᱱᱤᱥᱴᱨᱮᱥᱚᱱ ᱨᱮᱡᱟ ᱡᱚᱲᱟᱜ ᱠᱟᱱᱟ, ᱢᱟᱱᱮ ᱥᱟᱶᱛᱟ ᱥᱟᱹᱨᱤᱢ ᱨᱟᱹᱯᱩᱫᱚᱜ ᱠᱟᱱᱟ᱾ ᱢᱮᱱᱠᱷᱟᱱ ᱱᱚᱣᱟ ᱠᱚᱢᱟ ᱟᱵᱚᱣᱟᱜ ᱫᱷᱚᱨᱚᱢ ᱥᱟᱞᱟᱜ ᱨᱟᱴᱯᱟᱴ ᱛᱚᱞ ᱢᱤᱫ ᱡᱤᱱᱤᱥ ᱜᱮ ᱠᱟᱱᱟ᱾ ᱚᱱᱟ ᱫᱷᱚᱨᱚᱢ ᱜᱮ ᱱᱤᱛᱚᱜ ᱢᱤᱫ ᱢᱩᱦᱤᱢ ᱫᱚᱥᱟ ᱨᱮ ᱯᱟᱲᱟᱣ ᱟᱠᱟᱱᱟ᱾ ᱟᱵᱚ ᱜᱮ ᱵᱟᱵᱚᱱ ᱴᱷᱤᱠ ᱵᱩᱴᱟᱹ ᱫᱟᱲᱮᱭᱟᱜ ᱠᱟᱱᱟ ᱟᱵᱚᱣᱟᱜ ᱫᱷᱚᱨᱚᱢ ᱧᱩᱛᱩᱢ ᱫᱚ ᱪᱮᱫ, ᱥᱟᱹᱨᱤ ᱥᱮ ᱥᱟᱨᱱᱟ, ᱥᱮ ᱵᱟᱦᱟ ᱥᱮ ᱦᱟᱺᱰᱤ? ᱟᱵᱚᱣᱟᱜ ᱫᱷᱚᱨᱚᱢ ᱯᱩᱛᱷᱤ ᱨᱮᱱᱟᱜ ᱧᱩᱛᱩᱢ ᱫᱚ ᱪᱮᱫ? ᱟᱵᱚᱣᱟᱜ ᱥᱟᱶᱛᱟ ᱫᱚ ᱥᱟᱱᱛᱟᱲ ᱥᱟᱶᱛᱟ ᱥᱮ ᱠᱷᱮᱨᱣᱟᱞ ᱥᱟᱶᱛᱟ? ᱪᱷᱟᱛᱤᱠ ᱢᱮᱱᱮᱠ ᱵᱟᱹᱭᱨᱤ ᱠᱚ ᱟᱹᱰᱤ ᱥᱮᱫ ᱛᱮ ᱟᱵᱚ ᱵᱷᱮᱯᱮᱜᱮᱫ ᱨᱮᱱᱟᱜ ᱠᱚ ᱠᱩᱨᱩᱢᱩᱴᱩ ᱟᱹᱜᱩ ᱟᱠᱟᱫᱟ᱾ ᱱᱤᱛ ᱦᱚᱸᱠᱚ ᱠᱩᱨᱩᱢᱩᱴᱩᱭᱮᱫᱟ᱾ ᱟᱵᱚᱣᱟᱜ ᱟᱲᱟᱝ ᱥᱮ ᱯᱟᱹᱨᱥᱤ ᱟᱨ ᱞᱟᱭᱼᱞᱟᱠᱪᱟᱨ ᱡᱮᱞᱮᱠᱟ ᱢᱤᱫ ᱥᱩᱛᱟᱹᱢ ᱛᱮ ᱜᱟᱞᱟᱝ ᱢᱤᱫ ᱮᱫ ᱵᱚᱱᱟᱭ, ᱚᱱᱠᱟᱜᱮ ᱫᱷᱚᱨᱚᱢ ᱦᱚᱸ ᱵᱟᱝ ᱵᱷᱮᱯᱮᱜᱮᱫ ᱠᱟᱛᱮ ᱡᱩᱢᱤᱫ ᱵᱚᱱ ᱢᱟᱭ ᱵᱟᱲᱮ᱾ ᱤᱧᱟᱹᱜ ᱱᱮᱦᱚᱨ ᱫᱚ ᱡᱟᱹᱱᱤᱡ ᱥᱟᱱᱛᱟᱲᱤ ᱟᱠᱷᱲᱟ ᱩᱭᱦᱟᱹᱨ ᱟᱸᱜᱚᱪ ᱠᱟᱛᱮ ᱱᱟᱯᱟᱭ ᱦᱩᱫᱤᱥ ᱟᱛᱮᱫ ᱫᱷᱚᱨᱚᱢ ᱵᱟᱠᱷᱨᱟᱛᱮ ᱚᱲᱮ ᱚᱲᱯᱟᱛ ᱜᱟᱞᱢᱟᱨᱟᱣ ᱮ ᱫᱚᱦᱚᱭᱟ ᱢᱮᱱᱛᱮᱧ ᱟᱥᱚᱜ ᱠᱟᱱᱟ᱾ ᱦᱳᱭ, ᱢᱟᱱᱚᱛᱟᱱ ᱢᱚᱱᱥᱟᱨᱟᱢ ᱦᱮᱢᱵᱨᱚᱢᱟᱜ ᱱᱚᱣᱟ ᱚᱞ ᱪᱤᱴᱷᱤ ᱥᱟᱠᱟᱢ ᱫᱚ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱪᱤᱴᱷᱤ ᱥᱟᱠᱟᱢ ᱫᱚ ᱠᱳᱞᱮᱫ ᱠᱟᱱᱟᱭ ᱯᱨᱮᱥᱤᱰᱮᱱᱥᱤ ᱠᱟᱨᱮᱠᱥᱚᱱᱟᱞ ᱦᱳᱢ, ᱟᱞᱤᱯᱩᱨ, ᱠᱳᱞᱠᱟᱛᱟ 700027 ᱠᱷᱚᱱ᱾ ᱟᱨ ᱢᱟᱱᱚᱛᱟᱱ ᱢᱚᱱᱥᱟᱨᱟᱢ ᱦᱮᱢᱵᱨᱚᱢᱟᱜ ᱟᱛᱳ ᱚᱲᱟᱜ ᱨᱮᱱᱟᱜ ᱴᱷᱤᱠᱟᱹᱱᱟ ᱫᱚ ᱟᱛᱳ ᱢᱟᱴᱤᱭᱟᱨᱟ, ᱰᱟᱠ ᱚᱲᱟᱜ ᱵᱩᱞᱟᱱᱯᱩᱨ, ᱛᱷᱟᱱᱟ ᱜᱳᱣᱟᱞᱛᱳᱲ, ᱡᱮᱞᱟ ᱫᱚ ᱯᱚᱪᱷᱤᱢ ᱢᱮᱫᱽᱱᱤᱯᱩᱨ᱾ ᱦᱳᱭ ᱜᱚᱢᱠᱮ, ᱟᱢᱟᱜ ᱡᱟᱦᱟᱸ ᱪᱤᱴᱷᱤ ᱥᱟᱠᱟᱢᱮᱢ ᱚᱞ ᱟᱠᱟᱫᱟ, ᱢᱮᱱᱫᱚ ᱫᱷᱚᱨᱚᱢ ᱵᱟᱠᱷᱨᱟᱛᱮ ᱚᱲᱮ ᱚᱲᱯᱟᱛ ᱜᱟᱞᱢᱟᱨᱟᱣ ᱥᱟᱱᱛᱟᱲᱤ ᱟᱠᱷᱲᱟ ᱠᱷᱚᱱ ᱩᱪᱷᱟᱹᱱ ᱞᱟᱹᱜᱤᱫ᱾ ᱦᱳᱭ ᱜᱚᱢᱠᱮ, ᱛᱟᱭᱚᱢ ᱫᱟᱨᱟᱢ ᱟᱞᱮ ᱞᱮ ᱦᱩᱫᱤᱥᱟ ᱟᱨ ᱱᱚᱝᱠᱟᱱᱟᱜ ᱟᱠᱷᱲᱟ ᱩᱪᱷᱟᱹᱱ ᱞᱟᱹᱜᱤᱫ ᱟᱞᱮ ᱞᱮ ᱨᱤᱠᱟᱹᱭᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱜᱚᱢᱠᱮ, ᱡᱮ ᱥᱟᱱᱛᱟᱲᱤ ᱟᱠᱷᱲᱟ ᱟᱸᱡᱚᱢ ᱮᱫᱟᱢ ᱟᱨ ᱟᱸᱡᱚᱢ ᱠᱟᱛᱮ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ᱾ ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤ ᱛᱟᱵᱚᱱ ᱢᱮ ᱟᱨ ᱟᱢᱟᱜ ᱦᱩᱫᱤᱥ ᱠᱟᱛᱷᱟ ᱪᱤᱴᱷᱤ ᱥᱟᱠᱟᱢ ᱛᱟᱞᱟᱛᱮ ᱚᱞ ᱠᱩᱞ ᱟᱞᱮ ᱢᱮ᱾ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱥᱮᱨᱮᱧ ᱟᱸᱡᱚᱢ ᱞᱟᱹᱜᱤᱫ ᱱᱮᱦᱚᱨ ᱪᱤᱴᱷᱤ ᱥᱟᱠᱟᱢ ᱠᱟᱱᱟ᱾ ᱞᱟᱜᱽᱲᱮ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱠᱤᱥᱠᱩ ᱵᱟᱠᱷᱳᱞ ᱨᱮᱱ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱫᱷᱚᱨᱚᱢ ᱠᱤᱥᱠᱩ, ᱵᱩᱨᱩᱵᱟᱦᱟ ᱠᱤᱥᱠᱩ, ᱢᱤᱛᱟᱞᱤ ᱠᱤᱥᱠᱩ, ᱚᱢᱚᱨ ᱠᱤᱥᱠᱩ᱾ ᱟᱯᱮ ᱠᱚᱣᱟᱜ ᱴᱷᱤᱠᱟᱹᱱᱟ ᱫᱚ ᱟᱛᱳ ᱢᱩᱴᱨᱟ, ᱵᱨᱮᱠᱮᱴ ᱨᱮ ᱛᱟᱞᱮ ᱵᱟᱜᱟᱱ, ᱰᱟᱠ ᱚᱲᱟᱜ ᱵᱚᱨᱚᱣᱟ ᱢᱚᱦᱮᱥ, ᱛᱷᱟᱱᱟ ᱢᱮᱢᱟᱨᱤ, ᱡᱮᱞᱟ ᱯᱩᱨᱵᱚ ᱵᱚᱨᱫᱷᱚᱢᱟᱱ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚ ᱠᱚ ᱠᱳᱞ ᱟᱠᱟᱫᱟ ᱫᱷᱚᱨᱚᱢ ᱠᱤᱥᱠᱩ, ᱵᱩᱨᱩᱵᱟᱦᱟ ᱠᱤᱥᱠᱩ, ᱢᱤᱛᱟᱞᱤ ᱠᱤᱥᱠᱩ ᱟᱨ ᱚᱢᱚᱨ ᱠᱤᱥᱠᱩ᱾ ᱟᱯᱮ ᱠᱚᱣᱟᱜ ᱴᱷᱤᱠᱟᱹᱱᱟ ᱫᱚ ᱟᱛᱳ ᱢᱩᱴᱨᱟ, ᱵᱨᱮᱠᱮᱴ ᱚᱞ ᱢᱮᱱᱟᱜᱼᱟ ᱛᱟᱞᱮ ᱵᱟᱜᱟᱱ, ᱰᱟᱠ ᱚᱲᱟᱜ ᱵᱚᱲᱣᱟ ᱢᱚᱦᱮᱥ, ᱛᱷᱟᱱᱟ ᱢᱮᱢᱟᱨᱤ, ᱡᱮᱞᱟ ᱫᱚ ᱯᱩᱨᱵᱚ ᱵᱚᱨᱫᱷᱚᱢᱟᱱ ᱠᱷᱚᱱ᱾ ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱱᱚᱣᱟᱴᱟᱜ ᱞᱟᱜᱽᱲᱮ ᱥᱮᱨᱮᱧ ᱟᱸᱡᱚᱢ ᱛᱟᱵᱚᱱ ᱯᱮ᱾ 556.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱧᱮᱞ ᱧᱮᱞᱛᱮ ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱮᱡ ᱮᱱᱟ᱾ ᱟᱨ ᱦᱳᱭ, ᱢᱩᱪᱟᱹᱫ ᱨᱮ ᱞᱟᱹᱭ ᱛᱮᱱᱟᱜ ᱫᱚ ᱱᱚᱣᱟ ᱜᱮ, ᱟᱞᱞᱟᱫᱤᱭ ᱞᱟᱹᱭ ᱟᱵᱚᱱᱟ ᱡᱮ ᱚᱠᱟ ᱴᱷᱤᱠᱟᱹᱱᱟ ᱛᱟᱞᱟᱛᱮ ᱥᱟᱱᱛᱟᱲᱤ ᱟᱠᱷᱲᱟ ᱨᱮ ᱪᱤᱴᱷᱤ ᱥᱟᱠᱟᱢ ᱠᱩᱞ ᱜᱟᱱᱚᱜᱼᱟ᱾ ᱦᱳᱭ, ᱪᱤᱴᱷᱤ ᱥᱟᱠᱟᱢ ᱠᱚᱯᱮ ᱵᱷᱮᱡᱟᱭᱟ ᱰᱟᱠ ᱛᱟᱞᱟᱛᱮ ᱟᱨ ᱤᱢᱮᱞ ᱛᱟᱞᱟᱛᱮ᱾ ᱰᱟᱠ ᱛᱟᱞᱟᱛᱮ ᱪᱤᱴᱷᱤ ᱥᱟᱠᱟᱢ ᱵᱷᱮᱡᱟ ᱨᱮᱭᱟᱜ ᱴᱷᱤᱠᱟᱹᱱᱟ ᱫᱚ ᱥᱟᱱᱛᱟᱲᱤ ᱟᱠᱷᱲᱟ, care of Station Director, Akashvani Kolkata, Akashvani Bhavan, Eden Gardens, Kolkata 700001᱾ ᱟᱨ ᱤᱢᱮᱞ ᱛᱟᱞᱟᱛᱮ ᱪᱤᱴᱷᱤ ᱥᱟᱠᱟᱢ ᱵᱷᱮᱡᱟᱭ ᱛᱟᱵᱚᱱ ᱯᱮ᱾ ᱴᱷᱤᱠᱟᱹᱱᱟ ᱫᱚ ᱢᱟ ᱞᱟᱹᱭ ᱛᱟᱵᱚᱱ ᱢᱮ᱾ ᱦᱳᱭ, ᱤᱢᱮᱞ ᱴᱷᱤᱠᱟᱹᱱᱟ ᱫᱚ airsanthaliprogram@gmail.com, ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ airsanthaliprogramme। ᱞᱟᱹᱭ ᱱᱚᱣᱟ ᱵᱟᱱᱟᱨ ᱴᱷᱤᱠᱟᱹᱱᱟ ᱛᱟᱞᱟᱛᱮ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱠᱩᱞ ᱫᱟᱲᱮᱭᱟᱜᱼᱟ᱾ ᱛᱮᱦᱮᱧ ᱫᱚ ᱛᱟᱦᱞᱮ ᱱᱤᱱᱟᱹᱜ ᱜᱮ᱾ ᱥᱟᱱᱟᱢ ᱠᱚ ᱱᱟᱯᱟᱭ ᱛᱮ ᱱᱤᱨᱟᱹᱭ ᱛᱮ ᱛᱟᱦᱮᱱ ᱛᱟᱵᱚᱱ ᱯᱮ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱥᱩᱱᱤᱞ ᱠᱩᱢᱟᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱯᱷᱩᱴᱵᱚᱞ ᱠᱷᱮᱞᱳᱸᱰ ᱨᱮ ᱥᱟᱱᱛᱟᱲ ᱛᱤᱨᱞᱟᱹ ᱠᱚᱣᱟᱜ ᱡᱚᱯᱲᱟᱣ, ᱛᱷᱩᱛᱤᱭᱟᱭ ᱵᱳᱭᱫᱚᱱᱟᱛᱷ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾